ᱟᱨ 1989 ᱨᱮᱫᱚ 72 ᱜᱷᱚᱱᱴᱟ ᱡᱷᱟᱲᱠᱷᱚᱸᱰ ᱵᱚᱱᱫ ᱤᱧ ᱠᱚᱞ ᱠᱮᱫᱟ, ᱰᱩ ᱚᱨ ᱰᱟᱭ, ᱜᱩᱡᱩᱜ ᱯᱮ ᱵᱟᱠᱷᱟᱱ ᱜᱚᱡ ᱠᱚᱯᱮ, ᱱᱚᱝᱠᱟᱱᱟᱜ ᱤᱧ ᱟᱫᱮᱥ ᱠᱮᱜᱼᱟ᱾ ᱟᱨ 10,000 ᱥᱚᱭᱱᱚᱧ ᱟᱬᱜᱚ ᱠᱮᱫ ᱠᱚᱣᱟ᱾ ᱮᱥᱟ ᱯᱮ ᱥᱤᱧ ᱯᱮ ᱧᱤᱫᱟᱹ ᱦᱩᱞ ᱥᱮᱸᱜᱮᱞ ᱡᱩᱞ ᱮᱱᱟ, ᱜᱚᱴᱟ ᱜᱮ ᱫᱷᱩᱝᱜᱤᱭᱟᱹ, ᱜᱚᱴᱟ ᱜᱮ ᱞᱚ ᱡᱮᱨᱮᱡ ᱥᱮᱸᱜᱮᱞ ᱛᱮ ᱡᱮᱨᱮᱫ ᱮᱱᱟ, ᱡᱟᱹᱯᱤᱫ ᱦᱚᱲ ᱠᱚ ᱵᱮᱨᱮᱫ ᱮᱱᱟ, ᱦᱩᱞ ᱥᱮᱸᱜᱮᱞ ᱡᱮᱨᱮᱫ, ᱡᱟᱹᱯᱤᱫ ᱦᱚᱲ ᱠᱚ ᱵᱮᱨᱮᱫ ᱮᱱᱟ᱾ ᱤᱧᱟᱹᱜ ᱚᱱᱚᱬᱦᱮ ᱛᱮ, ᱤᱧᱟᱹᱜ ᱜᱟᱨᱡᱟᱣ ᱛᱮ ᱥᱤᱫᱩ ᱠᱟᱹᱱᱦᱩ ᱪᱟᱸᱫ ᱵᱷᱳᱭᱨᱳ ᱞᱮᱠᱟ, ᱵᱤᱨᱥᱟ ᱢᱩᱱᱰᱟ ᱞᱮᱠᱟ ᱩᱰᱟᱹᱱ᱾ ᱟᱨ 72 ᱜᱷᱚᱱᱴᱟ 1989 ᱨᱮ ᱡᱷᱟᱲᱠᱷᱚᱸᱰ ᱵᱚᱱᱫ, ᱴᱳᱴᱟᱞ ᱨᱮᱞ ᱵᱚᱱᱫᱚᱭᱮᱱᱟ, ᱜᱟᱹᱰᱤ ᱜᱷᱚᱲᱟ ᱵᱚᱱᱫᱚᱭᱮᱱᱟ, ᱯᱩᱞ ᱯᱩᱞᱤᱭᱟᱹ ᱫᱷᱟᱥᱟᱣ ᱮᱱᱟ, ᱥᱚᱨᱠᱟᱨᱤ ᱚᱯᱷᱤᱥ ᱨᱮ ᱥᱮᱸᱜᱮᱞ ᱡᱩᱞ ᱟᱛᱟᱨ ᱮᱱᱟ᱾ ᱟᱨ ᱱᱚᱛᱮ ᱫᱮᱠᱷᱛᱮ ᱦᱤ ᱜᱳᱞᱤ ᱢᱟᱨ ᱫᱮᱱᱮ ᱠᱟ ᱴᱷᱩ ᱜᱚᱡ ᱨᱮᱭᱟᱜ ᱠᱚ ᱟᱫᱮᱥ ᱠᱮᱫᱟ᱾ ᱮᱨᱮᱥᱴ ᱠᱮᱫ ᱠᱚᱣᱟ ᱞᱮ, ᱡᱤᱦᱚᱞ ᱠᱮᱫ ᱞᱮᱭᱟ ᱠᱚ, ᱵᱟᱨᱤᱯᱟᱫᱟ ᱡᱤᱦᱚᱞ ᱞᱮ ᱛᱟᱦᱮᱸᱭᱮᱱᱟ, ᱵᱟᱝᱜᱟᱞ ᱡᱤᱦᱚᱞ ᱨᱮᱠᱚ ᱢᱮᱥᱟ ᱠᱮᱫ ᱞᱮᱭᱟ, ᱵᱤᱦᱟᱨ ᱨᱮᱠᱚ ᱡᱤᱦᱚᱞ ᱠᱮᱫ ᱞᱮᱭᱟ, ᱢᱚᱫᱽᱫᱷᱚ ᱯᱨᱚᱫᱮᱥ ᱨᱮᱠᱚ ᱡᱤᱦᱚᱞ ᱠᱮᱫ ᱞᱮᱭᱟ᱾ 10,000 ᱠᱟᱨᱡᱚᱠᱚᱨᱛᱟ ᱠᱚ ᱞᱟᱹᱲᱦᱟᱹᱭ ᱞᱮᱱᱟ ᱯᱮ ᱥᱤᱧ ᱯᱮ ᱧᱤᱫᱟᱹ᱾ ᱵᱷᱟᱨᱚᱛ ᱥᱚᱨᱠᱟᱨ ᱮᱱᱟᱣᱩᱱᱥ ᱠᱮᱜᱼᱟᱭ, BBC London radio ᱛᱮ ᱮᱱᱟᱣᱩᱱᱥ ᱮᱱᱟ ᱡᱮ ᱥᱩᱨᱡᱚ ᱥᱤᱝ ᱵᱮᱥᱨᱟ ᱠᱮ ᱟᱞᱳᱪᱚᱱᱟᱨ ᱡᱚᱱᱱᱚ, ᱥᱩᱨᱡᱚ ᱥᱤᱝ ᱵᱮᱥᱨᱟ ᱠᱮ ᱨᱟᱡᱤᱵ ᱜᱟᱱᱫᱷᱤ ᱯᱨᱚᱫᱷᱟᱱ ᱢᱚᱱᱛᱨᱤ, ᱵᱩᱴᱟ ᱥᱤᱝ ᱜᱨᱤᱦᱚ ᱨᱟᱥᱴᱨᱚ ᱢᱚᱱᱛᱨᱤ ᱛᱟᱠᱮ ᱟᱞᱳᱪᱚᱱᱟᱭ ᱟᱢᱚᱱᱛᱨᱤᱛᱚ ᱠᱚᱨᱮᱪᱷᱮ᱾ ᱟᱨ ᱤᱧ ᱫᱚ ᱚᱲᱟᱜ ᱫᱩᱣᱟᱹᱨ ᱛᱚᱠᱚ ᱫᱷᱟᱥᱟᱣ ᱟᱠᱟᱫᱟ, ᱯᱩᱞᱤᱥ ᱠᱚ ᱨᱟᱹᱯᱩᱫ ᱟᱠᱟᱫᱟ, ᱟᱨ ᱫᱟᱞ ᱛᱚᱞ ᱯᱩᱨᱟᱹ ᱡᱩᱫᱽᱫᱷᱚ ᱪᱟᱞᱟᱜ ᱠᱟᱱ ᱛᱟᱦᱮᱱᱟ ᱢᱤᱞᱤᱴᱟᱨᱤ ᱥᱟᱞᱟᱜ᱾ ᱩᱱᱤ ᱜᱮ ᱥᱩᱨᱡᱚ ᱥᱤᱝ ᱵᱮᱥᱨᱟ᱾ ᱢᱟᱲᱟᱝ ᱫᱚᱧ ᱛᱟᱦᱮᱸ ᱠᱟᱱᱟ ᱯᱷᱟᱭᱴᱟᱨ, ᱱᱤᱛ ᱫᱚᱧ ᱵᱮᱱᱟᱣ ᱮᱱᱟ ᱨᱟᱭᱴᱟᱨ᱾